ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ ᱱᱚᱣᱟ ᱵᱷᱤᱰᱤᱭᱳ ᱢᱟᱫᱽᱫᱷᱚᱢ ᱛᱮ᱾ ᱟᱯᱮ ᱡᱟᱦᱟᱸ ᱛᱤᱱᱟᱹᱜ ᱜᱮ ᱦᱟᱸᱜ ᱱᱤᱛᱚᱜ ᱯᱮ ᱧᱮᱞᱮᱫ ᱛᱟᱵᱚᱱᱟ ᱱᱚᱣᱟ ᱵᱷᱤᱰᱤᱭᱳ, ᱫᱟᱭᱟ ᱠᱟᱛᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱷᱚᱛᱚ ᱦᱚᱲ ᱵᱟᱲᱟᱭ ᱦᱚᱪᱚ ᱠᱚ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱠᱟᱛᱷᱟ ᱯᱮ ᱵᱟᱲᱟᱭ ᱠᱮᱫ ᱠᱷᱟᱱ ᱫᱚ ᱟᱹᱰᱤ ᱱᱟᱯᱟᱭ ᱠᱟᱛᱷᱟ ᱠᱟᱱᱟ᱾ ᱡᱟᱦᱟᱸᱭ ᱠᱚ ᱵᱟᱯᱮ ᱵᱟᱲᱟᱭ ᱠᱟᱜᱼᱟ, ᱛᱚᱵᱮ ᱫᱚ ᱟᱹᱰᱤ ᱩᱥᱟᱹᱨᱟ ᱫᱷᱟᱨᱟ ᱵᱟᱲᱟᱭ ᱦᱚᱪᱚ ᱠᱚ ᱛᱟᱵᱚᱱ ᱯᱮ᱾ ᱛᱚ ᱠᱟᱛᱷᱟ ᱫᱚ ᱦᱩᱭᱩᱜ ᱠᱟᱱᱟ, ᱟᱞᱮ ᱮᱨᱤᱭᱟ ᱥᱩᱨ ᱨᱮ ᱦᱚᱞᱟᱱᱚᱜ ᱴᱨᱮᱱ ᱮᱠᱥᱤᱰᱮᱱᱴ ᱦᱩᱭ ᱟᱠᱟᱱᱟ᱾ ᱟᱞᱮ ᱮᱨᱤᱭᱟ ᱢᱮᱱ ᱫᱚ ᱦᱟᱸᱜ, ᱟᱞᱮ ᱢᱟ ᱦᱟᱸᱜ ᱩᱲᱤᱥᱥᱟ ᱢᱚᱭᱩᱨᱵᱷᱚᱸᱡᱽ ᱰᱤᱥᱴ, ᱢᱮᱱᱠᱷᱟᱱ ᱵᱟᱞᱮᱥᱚᱨ ᱰᱤᱥᱴ ᱠᱟᱛᱷᱟᱧ ᱞᱟᱹᱭᱮᱫᱼᱟ ᱱᱚᱣᱟ ᱫᱚ ᱦᱟᱸᱜ᱾ ᱵᱟᱞᱮᱥᱚᱨ ᱰᱤᱥᱴ ᱨᱮ ᱦᱚᱞᱟ ᱴᱨᱮᱱ ᱮᱠᱥᱤᱰᱮᱱᱴ ᱦᱩᱭ ᱟᱠᱟᱱᱟ᱾ ᱵᱟᱞᱮᱥᱚᱨ ᱡᱟᱦᱟᱸ ᱡᱟᱭᱜᱟ ᱨᱮ ᱴᱨᱮᱱ ᱮᱠᱥᱤᱰᱮᱱᱴ ᱦᱩᱭ ᱟᱠᱟᱱᱟ, ᱚᱸᱰᱮ ᱠᱷᱚᱡ ᱫᱚ ᱦᱟᱸᱜ ᱟᱞᱮ ᱫᱚ 50 ᱠᱤᱞᱳᱢᱤᱴᱟᱨ ᱜᱟᱱ ᱞᱮ ᱦᱩᱭᱩᱜᱼᱟ᱾ ᱚᱱᱟ ᱠᱷᱟᱹᱛᱤᱨ ᱤᱧ ᱞᱟᱹᱭᱮᱫᱼᱟ ᱟᱞᱮ ᱮᱨᱤᱭᱟ ᱠᱟᱛᱷᱟ ᱫᱚ᱾ ᱴᱨᱮᱱ ᱮᱠᱥᱤᱰᱮᱱᱴ ᱢᱟᱱᱮ ᱯᱩᱨᱟᱹ ᱰᱮᱧᱡᱟᱨᱤᱭᱟᱥ ᱴᱨᱮᱱ ᱮᱠᱥᱤᱰᱮᱱᱴ, ᱟᱹᱰᱤ ᱵᱷᱚᱭᱚᱝᱠᱚᱨ ᱴᱨᱮᱱ ᱮᱠᱥᱤᱰᱮᱱᱴ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱟᱵᱚ ᱥᱟᱱᱛᱟᱲ ᱦᱚᱯᱚᱱ ᱠᱚ ᱱᱤᱛᱚᱜ ᱱᱚᱣᱟ ᱵᱷᱤᱰᱤᱭᱳ ᱵᱚᱱ ᱧᱮᱞᱮᱫ ᱛᱟᱵᱚᱱᱟ, ᱟᱨ ᱡᱟᱦᱟᱸᱭ ᱠᱚ ᱡᱩᱫᱤ ᱥᱟᱞᱤᱢᱟᱨ, ᱡᱟᱦᱟᱸ ᱠᱳᱞᱠᱟᱛᱟ ᱥᱟᱞᱤᱢᱟᱨ ᱠᱷᱚᱱ ᱴᱨᱮᱱ ᱨᱮᱠᱚ ᱫᱮᱡ ᱞᱮᱱᱟ, ᱪᱮᱱᱱᱟᱭ ᱥᱮᱱ ᱠᱟᱹᱢᱤ ᱠᱚ ᱥᱮᱱᱚᱜ ᱠᱟᱱ ᱛᱟᱦᱮᱸᱫᱼᱟ, ᱟᱨ ᱵᱟᱝ ᱦᱟᱭᱫᱨᱟᱵᱟᱫᱽ ᱠᱟᱹᱢᱤ, ᱟᱨ ᱵᱟᱝ ᱛᱮᱞᱮᱝᱜᱟᱱᱟ ᱠᱟᱹᱢᱤ, ᱡᱟᱦᱟᱸ ᱛᱤᱱᱟᱹᱜ ᱜᱮ ᱦᱟᱸᱜ ᱥᱟᱣᱩᱛᱷ ᱯᱟᱥᱴᱟ ᱯᱮ ᱥᱮᱱᱚᱜ ᱠᱟᱱ ᱛᱟᱦᱮᱸᱫᱼᱟ ᱠᱚᱨᱚᱢᱚᱱᱰᱚᱞ ᱮᱠᱥᱯᱨᱮᱥ ᱛᱮ, ᱯᱩᱨᱟᱹ ᱱᱚᱰᱮ ᱴᱨᱮᱱ ᱧᱩᱛᱩᱢᱤᱧ ᱞᱟᱹᱭᱮᱫᱼᱟ, ᱠᱚᱨᱚᱢᱚᱱᱰᱚᱞ ᱮᱠᱥᱯᱨᱮᱥ᱾ ᱟᱨ ᱚᱲᱟᱜ ᱠᱷᱚᱡ ᱡᱟᱦᱟᱸᱭ ᱠᱚᱜᱮ ᱵᱚᱱ ᱚᱰᱚᱠ ᱟᱠᱟᱱᱟ, ᱩᱱᱠᱩ ᱢᱟ ᱦᱟᱸᱜ ᱚᱲᱟᱜ ᱨᱮᱢᱟ ᱵᱟᱠᱚ ᱞᱟᱹᱭ ᱦᱚᱴᱚ ᱠᱟᱜᱼᱟ ᱤᱧ ᱚᱠᱟ ᱮᱠᱥᱯᱨᱮᱥ ᱛᱤᱧ ᱥᱮᱱᱚᱜ ᱠᱟᱱᱟ᱾ ᱱᱤᱱᱟᱹᱜ ᱠᱚ ᱞᱟᱹᱭ ᱦᱚᱴᱚ ᱠᱟᱜᱼᱟ, ᱤᱧ ᱫᱚ ᱪᱮᱱᱱᱟᱭ ᱠᱟᱹᱢᱤᱧ ᱥᱮᱱᱚᱜ ᱠᱟᱱᱟ, ᱵᱟᱠᱷᱟᱡ ᱦᱟᱭᱫᱨᱟᱵᱟᱫᱽ ᱠᱟᱹᱢᱤ, ᱵᱟᱠᱷᱟᱡ ᱵᱮᱝᱜᱟᱞᱳᱨ ᱠᱟᱹᱢᱤ, ᱵᱟᱠᱷᱟᱡ ᱠᱮᱨᱚᱞ ᱠᱟᱹᱢᱤ, ᱱᱚᱜᱼᱚᱭ ᱱᱚᱣᱟ ᱮᱨᱤᱭᱟ ᱡᱟᱦᱟᱸ ᱛᱤᱱᱟᱹᱜ ᱜᱮ ᱠᱟᱹᱢᱤ ᱯᱮ ᱥᱮᱱᱚᱜ ᱠᱟᱱ ᱛᱟᱦᱮᱸᱫᱼᱟ ᱦᱚᱞᱟᱱᱚᱜ ᱟᱨ ᱵᱟᱝ ᱢᱟᱦᱫᱮᱨ ᱦᱤᱞᱳᱜ᱾ ᱪᱮᱫᱟᱜ ᱥᱮ ᱢᱟᱦᱫᱮᱨ ᱦᱤᱞᱳᱜ ᱦᱤᱡᱩᱜ ᱦᱚᱲ ᱦᱚᱸ ᱚᱠᱚᱭ ᱠᱚ ᱴᱨᱮᱱ ᱠᱚ ᱯᱷᱮᱞ ᱠᱟᱛᱮᱫ ᱦᱩᱭᱛᱚ ᱵᱟᱠᱚ ᱪᱟᱞᱟᱣ ᱟᱠᱟᱱᱟ, ᱦᱚᱞᱟ ᱠᱚ ᱥᱮᱱᱚᱜ ᱠᱟᱱ ᱛᱟᱦᱮᱸᱫᱼᱟ᱾ ᱟᱨ ᱦᱚᱞᱟ ᱚᱠᱚᱭ ᱠᱚᱠᱚ ᱥᱮᱱᱚᱜ ᱠᱟᱱ ᱛᱟᱦᱮᱸᱫᱼᱟ, ᱩᱱᱠᱩ ᱢᱟ ᱦᱟᱸᱜ ᱞᱤᱥᱴ ᱨᱮᱠᱚ ᱛᱟᱦᱮᱱ ᱠᱟᱱ ᱜᱮᱭᱟ᱾ ᱵᱟᱨᱥᱤᱧ ᱢᱟᱲᱟᱝ ᱨᱮ ᱚᱠᱚᱭ ᱠᱚ ᱥᱮᱱᱚᱜ ᱠᱟᱱ ᱛᱟᱦᱮᱸᱫᱼᱟ, ᱩᱱᱠᱩ ᱦᱚᱸ ᱞᱤᱥᱴ ᱨᱮᱠᱚ ᱛᱟᱦᱮᱱ ᱠᱟᱱᱟ᱾ ᱯᱟᱞᱮ ᱦᱟᱸᱜ ᱯᱮᱲᱟ ᱚᱲᱟᱜ ᱠᱚᱨᱮ ᱵᱟᱥᱟ ᱵᱟᱥᱟ ᱛᱮ ᱞᱟᱹᱭᱮᱫᱼᱟ ᱠᱚ, "ᱦᱟᱯᱮ ᱟᱨ ᱢᱤᱫ ᱫᱤᱱ ᱯᱚᱨᱮ ᱵᱚᱱ ᱥᱮᱱᱚᱜᱼᱟ᱾" ᱚᱱᱠᱟ ᱠᱟᱛᱮᱫ ᱡᱩᱫᱤ ᱦᱚᱞᱟ ᱡᱟᱦᱟᱸ ᱛᱤᱱᱟᱹᱜ ᱜᱮ ᱦᱟᱸᱜ ᱴᱨᱮᱱ ᱨᱮᱠᱚ ᱫᱮᱡ ᱟᱠᱟᱱᱟ, ᱯᱷᱳᱱ ᱠᱚᱛᱮ ᱯᱮ ᱨᱚᱯᱚᱲ ᱟᱠᱟᱱᱟ, ᱟᱨ ᱴᱨᱮᱱ ᱨᱮᱠᱚ ᱫᱮᱡ ᱟᱠᱟᱱᱟ, ᱪᱮᱱᱱᱟᱭ ᱥᱮᱱ ᱠᱟᱹᱢᱤ ᱠᱚ ᱪᱟᱞᱟᱜ ᱠᱟᱱᱟ, ᱱᱮᱜᱼᱮ ᱱᱤᱱᱟᱹᱜ ᱡᱟᱭᱜᱟᱧ ᱞᱟᱹᱭ ᱠᱮᱜᱼᱟ᱾ ᱩᱲᱤᱥᱥᱟ, ᱢᱟᱱᱮ ᱩᱲᱤᱥᱥᱟ ᱠᱟᱹᱢᱤ, ᱛᱟᱨᱯᱚᱨᱮ ᱟᱱᱫᱷᱨᱚ ᱯᱨᱚᱫᱮᱥ ᱠᱟᱹᱢᱤ, ᱛᱮᱞᱮᱝᱜᱟᱱᱟ ᱠᱟᱹᱢᱤ, ᱤᱱᱟᱹ ᱯᱚᱨᱮ ᱦᱟᱸᱜ ᱛᱟᱢᱤᱞᱱᱟᱲᱩ ᱠᱟᱹᱢᱤ, ᱠᱮᱨᱚᱞ ᱠᱟᱹᱢᱤ, ᱱᱮᱜᱼᱮ ᱱᱤᱭᱟᱹ ᱮᱨᱤᱭᱟ ᱨᱮ ᱡᱟᱦᱟᱸ ᱛᱤᱱᱟᱹᱜ ᱜᱮ ᱦᱟᱸᱜ ᱠᱟᱹᱢᱤ ᱠᱚ ᱥᱮᱱᱚᱜ ᱠᱟᱱ ᱛᱟᱦᱮᱸᱫᱼᱟ, ᱛᱚᱵᱮ ᱫᱚ ᱫᱟᱭᱟ ᱠᱟᱛᱮᱫ, ᱫᱟᱭᱟ ᱠᱟᱛᱮᱫ ᱩᱱᱠᱩ ᱦᱚᱲ ᱠᱚᱱᱴᱟᱠᱴ ᱠᱚ ᱛᱟᱵᱚᱱ ᱯᱮ᱾ ᱡᱩᱫᱤ ᱠᱚᱱᱴᱟᱠᱴ ᱱᱚᱢᱵᱚᱨ ᱮᱴᱠᱮᱴᱚᱬᱮ ᱦᱩᱭᱩᱜ ᱠᱟᱱᱟ, ᱛᱚᱵᱮ ᱫᱚ ᱟᱯᱮ ᱯᱷᱮᱢᱤᱞᱤ ᱢᱮᱢᱵᱚᱨ ᱥᱮᱴᱮᱨᱚᱜ ᱛᱟᱵᱚᱱ ᱯᱮ ᱦᱚᱥᱯᱤᱴᱟᱞ, ᱢᱮᱱᱫᱚ ᱵᱟᱞᱮᱥᱚᱨ ᱦᱚᱥᱯᱤᱴᱟᱞ, ᱵᱟᱞᱮᱥᱚᱨ ᱥᱩᱨ ᱡᱟᱦᱟᱸ ᱨᱮ ᱮᱠᱥᱤᱰᱮᱱᱴ ᱦᱩᱭ ᱟᱠᱟᱱᱟ ᱴᱨᱮᱱ, ᱚᱱᱟ ᱵᱟᱦᱟᱱᱟᱜᱟ ᱚᱱᱟ ᱥᱩᱨ ᱨᱮᱱᱟᱜ ᱦᱚᱥᱯᱤᱴᱟᱞ, ᱵᱟᱠᱷᱟᱡ ᱫᱚ ᱥᱚᱨᱚ ᱦᱚᱥᱯᱤᱴᱟᱞ᱾ ᱱᱚᱣᱟ ᱯᱮᱭᱟ ᱯᱩᱱᱭᱟᱹ ᱦᱚᱥᱯᱤᱴᱟᱞ ᱨᱮ ᱟᱯᱮ ᱱᱤᱦᱟᱹᱛᱤ ᱟᱯᱮ ᱚᱲᱟᱜ ᱦᱚᱲ ᱯᱮ ᱧᱟᱢ ᱫᱟᱲᱮᱭᱟᱠᱚᱣᱟ᱾ ᱢᱮᱱᱠᱷᱟᱱ ᱫᱩᱠ ᱱᱤᱱᱟᱹᱜ ᱤᱧ ᱵᱩᱡᱷᱟᱹᱣᱟ, ᱩᱱᱠᱩ ᱫᱚ ᱦᱟᱸᱜ ᱡᱤᱣᱮᱫ ᱛᱮᱯᱮ ᱧᱟᱢ ᱠᱚᱣᱟ ᱥᱮ ᱜᱚᱡ ᱚᱵᱚᱥᱛᱟ ᱨᱮᱯᱮ ᱧᱟᱢ ᱠᱚᱣᱟ, ᱚᱱᱟ ᱫᱚ ᱦᱟᱸᱜ ᱜᱮᱨᱮᱱᱴᱤ ᱵᱟᱹᱱᱩᱜᱼᱟ᱾ ᱢᱮᱱᱠᱷᱟᱱ ᱱᱤᱛᱚᱜ ᱡᱟᱦᱟᱸ ᱱᱤᱭᱩᱡᱽ ᱵᱟᱲᱟᱭᱚᱜ ᱠᱟᱱᱟ, 300 ᱜᱟᱱ ᱦᱚᱲ ᱠᱚ ᱜᱚᱡ ᱦᱩᱭᱮᱱ ᱜᱮᱭᱟ ᱦᱟᱸᱜ, 200, 250 ᱯᱞᱟᱥ ᱨᱮ ᱜᱚᱡ ᱦᱩᱭᱱᱟᱠᱚ᱾ ᱟᱨ ᱡᱟᱦᱟᱸ ᱛᱤᱱᱟᱹᱜ ᱜᱮ ᱵᱟᱧᱪᱟᱣ ᱢᱮᱱᱟᱜ ᱠᱚᱣᱟ, ᱩᱱᱠᱩ ᱫᱚ ᱦᱟᱸᱜ ᱟᱹᱰᱤ ᱮᱴᱠᱮᱴᱚᱬᱮ ᱚᱵᱚᱥᱛᱟ ᱨᱮ ᱢᱮᱱᱟᱜ ᱠᱚᱣᱟ᱾ ᱩᱱᱠᱩᱣᱟᱜ ᱦᱟᱞᱚᱛ ᱫᱚ ᱯᱩᱨᱟᱹ ᱠᱷᱟᱨᱟᱯ ᱜᱮᱭᱟ᱾ ᱩᱱᱠᱩ ᱫᱚ ᱚᱠᱚᱭᱟᱜ ᱵᱚᱦᱚᱜ ᱢᱮᱱᱟᱜᱼᱟ, ᱚᱠᱚᱭᱟᱜ ᱡᱟᱸᱜᱟ ᱵᱟᱹᱱᱩᱜᱼᱟ, ᱚᱠᱚᱭᱟᱜ ᱛᱤ ᱵᱟᱹᱱᱩᱜᱼᱟ, ᱚᱠᱚᱭᱟᱜ ᱞᱩᱛᱩᱨ ᱵᱟᱹᱱᱩᱜᱼᱟ, ᱢᱮᱫ ᱵᱟᱹᱱᱩᱜᱼᱟ, ᱚᱠᱟ ᱚᱠᱟ ᱡᱟᱭᱜᱟ ᱨᱮ ᱨᱚᱰ ᱵᱚᱞᱚ ᱠᱟᱜ ᱠᱚᱣᱟ, ᱢᱟᱱᱮ ᱛᱮᱱ ᱟᱠᱟᱱᱟ ᱠᱚ, ᱜᱮᱨᱮᱱᱴᱤ ᱵᱟᱹᱱᱩᱜᱼᱟ᱾ ᱠᱷᱩᱵ ᱠᱚᱢ ᱦᱚᱲ ᱠᱚ ᱵᱟᱧᱪᱟᱣ ᱟᱠᱟᱱᱟ᱾ ᱮᱠᱥᱤᱰᱮᱱᱴ ᱫᱚ ᱱᱚᱝᱠᱟ ᱦᱩᱭ ᱟᱠᱟᱱᱟ, ᱯᱮᱭᱟ ᱴᱨᱮᱱ ᱢᱤᱫ ᱫᱷᱟᱣ ᱨᱮ ᱮᱠᱥᱤᱰᱮᱱᱴ ᱦᱩᱭ ᱟᱠᱟᱱᱟ᱾ ᱯᱮᱭᱟ ᱴᱨᱮᱱ ᱫᱚ ᱱᱩᱭ ᱠᱚᱨᱚᱢᱚᱱᱰᱚᱞ ᱮᱠᱥᱯᱨᱮᱥ ᱮ ᱪᱟᱞᱟᱜ ᱠᱟᱱ ᱛᱟᱦᱮᱸᱜ ᱟᱭ, ᱩᱱᱤ ᱴᱨᱟᱠ ᱠᱷᱚᱱᱮ ᱟᱬᱜᱚ ᱟᱠᱟᱱᱟᱭ, ᱡᱟᱦᱳ ᱡᱟᱦᱟᱱᱟᱜ ᱮᱴᱠᱮᱴᱚᱬᱮ ᱵᱚᱥᱚᱛᱚ ᱴᱨᱟᱠ ᱠᱷᱚᱱᱮ ᱟᱬᱜᱚ ᱟᱠᱟᱱᱟᱭ᱾ ᱚᱱᱟ ᱮᱴᱠᱮᱴᱚᱬᱮ ᱢᱟ ᱦᱟᱸᱜ ᱟᱠᱚ ᱠᱚ ᱵᱟᱲᱟᱭᱟ, ᱚᱠᱚᱭ ᱠᱚ ᱨᱮᱞᱣᱮ ᱢᱤᱱᱤᱥᱴᱟᱨ ᱢᱮᱱᱟᱜ ᱠᱚᱣᱟ, ᱪᱮᱫ ᱠᱚ ᱨᱮᱞ ᱠᱟᱹᱢᱤ ᱨᱮ ᱮᱴᱠᱮᱴᱚᱬᱮ ᱛᱟᱦᱮᱸ ᱠᱟᱱᱟ, ᱚᱱᱟ ᱫᱚ ᱟᱠᱚ ᱠᱚ ᱵᱟᱲᱟᱭᱟ᱾ ᱴᱨᱟᱠ ᱠᱷᱚᱱ ᱞᱟᱭᱤᱱ ᱪᱤᱛᱚ ᱡᱟᱦᱟᱸ ᱠᱚ ᱞᱟᱹᱭᱟ, ᱴᱨᱟᱠ ᱠᱷᱚᱱ ᱚᱰᱚᱠᱚᱜᱼᱟ ᱪᱟᱠᱟ, ᱢᱟᱱᱮ ᱥᱚᱲᱚᱠ ᱠᱷᱚᱱ ᱪᱟᱠᱟ ᱚᱰᱚᱠᱚᱜᱼᱟ᱾ ᱛᱚ ᱚᱱᱠᱟ ᱪᱟᱠᱟ ᱚᱰᱚᱠᱮᱱ ᱛᱮ ᱛᱤᱸᱜᱩ ᱞᱮᱱᱟ ᱡᱟᱦᱟᱸ ᱢᱟᱞᱜᱟᱹᱰᱤ ᱢᱤᱫᱴᱟᱝ ᱥᱴᱚᱯᱮᱡᱽ ᱨᱮ, ᱚᱱᱟ ᱫᱚ ᱦᱟᱸᱜ ᱠᱚᱨᱚᱢᱚᱱᱰᱚᱞᱟᱜ ᱥᱴᱚᱯᱮᱡᱽ ᱫᱚ ᱵᱟᱝ ᱠᱟᱱᱟ, ᱢᱟᱞᱜᱟᱹᱰᱤᱭᱟᱜ ᱥᱴᱚᱯᱮᱡᱽ ᱫᱚ ᱠᱟᱱ ᱜᱮᱭᱟ᱾ ᱚᱱᱟ ᱫᱚ ᱢᱟᱞᱜᱟᱹᱰᱤ ᱠᱚᱫᱚ ᱠᱚ ᱛᱤᱸᱜᱩ ᱵᱟᱲᱟᱭ ᱜᱮᱭᱟ ᱵᱟᱦᱟᱱᱟᱜᱟ ᱥᱴᱮᱥᱚᱱ ᱨᱮ᱾ ᱩᱱᱤ ᱫᱷᱚᱠᱟ ᱠᱟᱫᱮᱭᱟ, ᱩᱱᱤ ᱫᱷᱚᱠᱟ ᱠᱟᱛᱮᱫ ᱩᱱᱤ ᱦᱟᱸᱜ ᱢᱤᱫ ᱫᱷᱟᱨᱮ ᱯᱷᱟᱹᱱᱴᱤᱞ ᱟᱠᱟᱱᱟᱭ᱾ ᱱᱚᱣᱟ ᱯᱟᱥᱴᱟ ᱨᱮ ᱟᱨ ᱢᱤᱫᱴᱟᱝ ᱴᱨᱮᱱ ᱦᱤᱡᱩᱜ ᱠᱟᱱ ᱛᱟᱦᱮᱸᱫ, ᱟᱫᱷᱟ ᱠᱚ ᱞᱟᱹᱭᱮᱫᱼᱟ ᱦᱤᱡᱩᱜ ᱠᱟᱱ ᱛᱟᱦᱮᱸᱫ, ᱟᱫᱷᱟ ᱠᱚ ᱞᱟᱹᱭᱮᱫᱼᱟ ᱛᱤᱸᱜᱩ ᱞᱮᱱᱟ᱾ ᱩᱱᱤ ᱥᱟᱞᱟᱜ ᱮ ᱛᱟᱹᱠᱤᱡ ᱟᱠᱟᱱᱟ᱾ ᱚᱱᱟ ᱫᱚ ᱵᱮᱝᱜᱟᱞᱳᱨ ᱮᱠᱥᱯᱨᱮᱥ ᱥᱮ ᱪᱮᱫ, ᱡᱮ ᱦᱟᱱᱛᱮ ᱠᱷᱚᱱ ᱠᱚ ᱦᱤᱡᱩᱜ ᱠᱟᱱ ᱛᱟᱦᱮᱸᱫ᱾ ᱚᱱᱠᱟ ᱦᱩᱭ ᱟᱛᱮᱫ ᱯᱩᱨᱟᱹ ᱯᱮᱭᱟ, ᱢᱟᱱᱮ ᱵᱟᱨᱭᱟ ᱵᱟᱨᱭᱟ ᱴᱨᱮᱱ ᱨᱮᱫᱚ ᱦᱚᱲ ᱠᱚ ᱛᱟᱦᱮᱸ ᱠᱟᱱᱟ ᱟᱨ ᱢᱤᱫᱴᱟᱝ ᱫᱚ ᱢᱟᱞᱜᱟᱹᱰᱤ ᱴᱨᱮᱱ ᱠᱟᱱᱟ᱾ ᱯᱩᱨᱟᱹ ᱴᱨᱮᱱ ᱨᱮᱱᱟᱜ ᱚᱵᱚᱥᱛᱟ ᱪᱮᱫ ᱦᱚᱸ ᱵᱟᱹᱱᱩᱜᱼᱟ, ᱜᱮᱡᱮᱨ ᱪᱟᱵᱟ ᱟᱠᱟᱱᱟ, ᱞᱟᱹᱣᱴᱟᱹᱣ ᱟᱠᱟᱱᱟ᱾ ᱦᱚᱲ ᱠᱚ ᱟᱹᱰᱤᱜᱟᱱ ᱛᱮᱱ ᱨᱮᱜᱮ ᱢᱮᱱᱟᱜ ᱠᱚᱣᱟ, ᱱᱤᱛ ᱫᱷᱟᱹᱵᱤᱡ ᱛᱮ ᱟᱹᱣᱨᱤ ᱠᱚ ᱨᱟᱠᱟᱵ ᱪᱟᱵᱟ ᱠᱚᱣᱟ᱾ ᱦᱚᱞᱟ ᱧᱤᱫᱟᱹ ᱥᱟᱨᱟ ᱠᱚ ᱨᱮᱥᱠᱤᱭᱩ ᱚᱯᱟᱨᱮᱥᱚᱱ ᱪᱟᱹᱞᱩ ᱟᱠᱟᱱᱟ᱾ ᱡᱟᱦᱟᱸ ᱛᱤᱱᱟᱹᱜ ᱜᱮ ᱦᱟᱸᱜ ᱠᱚ ᱚᱰᱚᱠ ᱠᱟᱜ ᱠᱚᱣᱟ, ᱚᱱᱟ ᱵᱷᱤᱛᱤᱨ ᱠᱷᱚᱱ 250 300 ᱞᱳᱠ ᱫᱚ ᱦᱟᱸᱜ ᱜᱚᱡ ᱚᱵᱚᱥᱛᱟ ᱨᱮᱠᱚ ᱧᱟᱢ ᱠᱟᱜ ᱠᱚᱣᱟ ᱟᱨ ᱵᱟᱫ ᱵᱟᱹᱠᱤ 900 ᱞᱳᱠ ᱜᱟᱱ ᱫᱚ, 900 ᱞᱳᱠ ᱜᱟᱱ ᱫᱚ ᱟᱦᱚᱛ ᱚᱵᱚᱥᱛᱟ ᱨᱮ, ᱢᱮᱱᱫᱚ ᱚᱠᱚᱭᱟᱜ ᱛᱤ ᱡᱟᱸᱜᱟ ᱵᱟᱹᱱᱩᱜ ᱠᱷᱟᱡ ᱚᱱᱠᱟᱱ ᱚᱵᱚᱥᱛᱟ ᱨᱮᱠᱚ ᱧᱟᱢ ᱠᱟᱜ ᱠᱚᱣᱟ᱾ ᱦᱚᱥᱯᱤᱴᱟᱞ ᱨᱮ ᱯᱩᱨᱟᱹ ᱠᱚ ᱯᱮᱨᱮᱡ ᱪᱟᱵᱟ ᱟᱠᱟᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱥᱟᱱᱛᱟᱲ ᱟᱵᱚᱨᱮᱱ ᱵᱚᱭᱦᱟ ᱵᱩᱦᱤᱱ ᱠᱚᱠᱚ ᱥᱮᱱᱚᱜ ᱠᱟᱱ ᱛᱟᱦᱮᱸᱫᱼᱟ ᱩᱲᱤᱥᱥᱟ ᱥᱮᱱ, ᱛᱟᱹᱢᱤᱞᱱᱟᱹᱰᱩ ᱥᱮᱱ, ᱟᱱᱫᱷᱨᱚ ᱥᱮᱱ, ᱛᱮᱞᱮᱝᱜᱟᱱᱟ ᱥᱮᱱ, ᱠᱮᱨᱚᱞ ᱥᱮᱱ, ᱡᱟᱦᱟᱸ ᱛᱤᱱᱟᱹᱜ ᱜᱮᱠᱚ ᱥᱮᱱᱚᱜ ᱠᱟᱱ ᱛᱟᱦᱮᱸᱫ, ᱟᱯᱮ ᱫᱟᱭᱟ ᱠᱟᱛᱮᱫ ᱯᱷᱳᱱ ᱞᱟᱜᱟᱜ ᱠᱷᱟᱱ ᱵᱮᱥ ᱠᱟᱛᱷᱟ, ᱡᱩᱫᱤ ᱵᱟᱝ ᱞᱟᱜᱟᱜ ᱠᱟᱱᱟ, ᱫᱟᱭᱟ ᱠᱟᱛᱮᱫ ᱥᱮᱴᱮᱨᱚᱜ ᱛᱟᱵᱚᱱ ᱯᱮ ᱱᱚᱣᱟ ᱮᱠᱥᱤᱰᱮᱱᱴ ᱮᱨᱤᱭᱟ ᱟᱨ ᱚᱱᱟ ᱯᱟᱠᱷᱟ ᱯᱟᱹᱠᱷᱤ ᱨᱮᱱᱟᱜ ᱦᱚᱥᱯᱤᱴᱟᱞ᱾ ᱟᱯᱮ ᱨᱮᱱ ᱦᱚᱲ ᱯᱮ ᱧᱟᱢ ᱫᱟᱲᱮᱭᱟᱠᱚᱣᱟ᱾ ᱟᱨ ᱵᱟᱠᱷᱟᱡ ᱫᱚ ᱱᱚᱣᱟ ᱱᱚᱝᱠᱟᱜᱼᱟ ᱯᱚᱡᱤᱥᱚᱱ, ᱠᱚᱱᱴᱟᱠ ᱵᱟᱝ ᱧᱟᱢᱚᱜ ᱠᱷᱟᱱ ᱩᱱᱠᱩ ᱠᱚᱫᱚ ᱤᱱᱠᱟᱹ ᱨᱮᱜᱮ ᱠᱚ ᱛᱟᱦᱮᱸ ᱠᱚᱜᱼᱟ ᱵᱟᱨᱥᱤᱧ, ᱯᱮ ᱢᱟᱦᱟ, ᱯᱩᱱ ᱢᱟᱦᱟ᱾ ᱡᱩᱫᱤ ᱠᱚᱱᱴᱟᱠ ᱵᱟᱝ ᱧᱟᱢᱚᱜᱼᱟ ᱟᱨ ᱩᱱᱠᱩ ᱦᱚᱸ ᱡᱩᱫᱤ ᱵᱟᱠᱚ ᱴᱷᱤᱠᱟᱹ ᱠᱚᱣᱟ ᱚᱠᱟ ᱨᱤᱱᱤᱡ ᱦᱚᱲ ᱠᱟᱱᱟᱭ, ᱚᱲᱟᱜ ᱦᱚᱲ ᱦᱚᱸ ᱡᱩᱫᱤ ᱵᱟᱠᱚ ᱠᱚᱱᱴᱟᱠ ᱠᱚᱣᱟ ᱚᱠᱟ ᱨᱤᱱᱤᱡ ᱦᱚᱲ ᱠᱟᱱᱟᱭ, ᱛᱚᱵᱮ ᱫᱚ ᱰᱮᱰ ᱵᱚᱰᱤ ᱤᱱᱠᱟᱹ ᱨᱮᱜᱮ ᱛᱟᱦᱮᱸ ᱜᱚᱫᱚᱜᱼᱟ᱾ ᱦᱩᱭᱛᱚ ᱚᱱᱟ ᱫᱚ ᱞᱟᱥᱴ ᱨᱮ ᱟᱫᱚ ᱡᱟᱦᱟᱸ ᱥᱮᱫ ᱨᱮᱜᱮ ᱠᱚ ᱛᱚᱯᱟ ᱜᱤᱰᱤ ᱠᱟᱜᱼᱟ, ᱵᱟᱠᱷᱟᱡ ᱫᱚᱠᱚ ᱪᱟᱯᱟᱫ ᱜᱤᱰᱤ ᱠᱟᱜᱼᱟ, ᱚᱱᱠᱟᱜᱼᱟ ᱚᱵᱚᱥᱛᱟ᱾ ᱛᱮ ᱟᱹᱰᱤ ᱫᱩᱠ ᱥᱚᱦᱚᱠᱟᱨᱮ ᱤᱧ ᱱᱚᱣᱟ ᱠᱷᱚᱵᱚᱨᱤᱧ ᱞᱟᱹᱭᱟᱯᱮ ᱠᱟᱱ ᱛᱟᱵᱚᱱᱟ᱾ ᱟᱹᱰᱤ ᱫᱩᱠ ᱵᱩᱡᱷᱟᱹᱜ ᱠᱟᱱᱟ ᱱᱚᱣᱟ, ᱢᱟᱱᱮ 2000, ᱛᱤᱱᱟᱹᱜ ᱤᱧ ᱞᱟᱹᱭᱟ, ᱢᱟᱱᱮ 2001 ᱢᱟᱲᱟᱝ ᱨᱮ, 1999 ᱠᱚᱥᱮᱫ ᱨᱮ ᱢᱤᱫᱴᱟᱝ ᱮᱠᱥᱤᱰᱮᱱᱴ, ᱢᱟᱱᱮ ᱠᱚᱨᱚᱢᱚᱱᱰᱚᱞ ᱮᱠᱥᱯᱨᱮᱥ ᱟᱜ ᱜᱮ, ᱮᱢᱟᱱ ᱛᱮᱢᱟᱱ ᱡᱟᱭᱜᱟ ᱨᱮᱢᱟ ᱮᱠᱥᱤᱰᱮᱱᱴ ᱦᱩᱭᱩᱜ ᱜᱮᱭᱟ᱾ 2001 ᱯᱚᱨᱮ ᱡᱟᱹᱥᱛᱤ ᱵᱟᱝ ᱩᱭᱦᱟᱹᱨᱚᱜ ᱠᱟᱱᱟ, 2009 ᱠᱚᱥᱮᱫ ᱨᱮ ᱪᱮᱫ ᱪᱚᱝ, 9 ᱠᱚᱥᱮᱫ ᱨᱮ ᱠᱚᱨᱚᱢᱚᱱᱰᱚᱞ ᱮᱠᱥᱯᱨᱮᱥ ᱮᱠᱥᱤᱰᱮᱱᱴ ᱞᱮᱱᱟ᱾ ᱚᱱᱟ ᱨᱮᱫᱚ ᱩᱱᱟᱹᱜ ᱦᱚᱲ ᱫᱚ ᱵᱟᱠᱚ ᱜᱚᱡ ᱞᱮᱱᱟ, ᱡᱟᱥᱴ ᱱᱚᱝᱠᱟ ᱜᱮ ᱟᱡ ᱮᱠᱞᱟ ᱜᱮ ᱞᱟᱹᱣᱴᱟᱹᱣ ᱞᱮᱱᱟᱭ, ᱞᱟᱭᱤᱱ ᱠᱷᱚᱱᱮ ᱥᱟᱦᱟ ᱞᱮᱱ ᱠᱷᱟᱹᱛᱤᱨ᱾ ᱢᱮᱱᱠᱷᱟᱱ ᱱᱤᱭᱟᱹ ᱫᱷᱟᱣ ᱫᱚ ᱯᱩᱨᱟᱹ ᱛᱟᱹᱠᱤᱡ ᱮᱱᱟ ᱴᱨᱮᱱ, ᱯᱮᱭᱟ ᱴᱨᱮᱱ ᱠᱚ ᱛᱟᱹᱠᱤᱡ ᱮᱱ ᱠᱷᱟᱹᱛᱤᱨ ᱟᱹᱰᱤᱜᱟᱱ ᱮᱴᱠᱮᱴᱚᱬᱮ ᱦᱩᱭ ᱟᱠᱟᱱᱟ᱾ ᱟᱜᱟᱢᱤ, ᱢᱟᱱᱮ ᱜᱚᱛᱚ 24 ᱵᱚᱨᱥᱚ ᱵᱷᱤᱛᱤᱨ ᱨᱮ ᱩᱲᱤᱥᱥᱟ ᱨᱮᱱᱟᱜ ᱡᱷᱚᱛᱚ ᱠᱷᱚᱱ ᱢᱟᱨᱟᱝ ᱮᱠᱥᱤᱰᱮᱱᱴ ᱱᱚᱣᱟ ᱠᱟᱱᱟ, 24 ᱵᱚᱨᱥᱚ ᱵᱷᱤᱛᱤᱨ ᱨᱮ᱾ ᱢᱟᱱᱮ ᱠᱮᱱᱫᱨᱚ ᱢᱚᱱᱛᱨᱤ ᱠᱚ, ᱟᱹᱰᱤᱜᱟᱱ ᱢᱚᱱᱛᱨᱤ ᱠᱚᱠᱚ ᱥᱮᱴᱮᱨ ᱟᱠᱟᱱ ᱜᱮᱭᱟ, ᱚᱸᱰᱮᱱᱟᱜ ᱛᱚᱨᱡᱚᱢᱟ ᱪᱟᱹᱞᱩ ᱟᱠᱟᱱᱟ, ᱪᱮᱫ ᱠᱷᱟᱹᱛᱤᱨ ᱮᱠᱥᱤᱰᱮᱱᱴ ᱮᱱᱟ ᱪᱮᱫ ᱵᱟᱝ, ᱚᱱᱟ ᱫᱚ ᱦᱟᱸᱜ ᱛᱟᱭᱚᱢ ᱵᱤᱫᱟᱹᱞ ᱵᱚᱱ ᱵᱟᱲᱟᱭ ᱫᱟᱲᱮᱭᱟᱜᱼᱟ᱾ ᱡᱟᱦᱟᱸᱭ ᱠᱚ ᱤᱭᱩᱴᱩᱵᱽ ᱵᱚᱱ ᱧᱮᱞᱮᱫᱼᱟ, ᱛᱚᱵᱮ ᱢᱟ ᱦᱟᱸᱜ ᱱᱚᱣᱟ ᱱᱤᱭᱩᱡᱽ ᱢᱟᱵᱚᱱ ᱵᱟᱲᱟᱭ ᱠᱟᱜ ᱜᱮᱭᱟ᱾ ᱦᱚᱞᱟ ᱦᱚᱸ ᱵᱮᱝᱜᱚᱞ ᱠᱚᱥᱮᱫ ᱨᱮ ᱱᱤᱭᱩᱡᱽ ᱠᱚᱨᱮ ᱠᱚ ᱟᱲᱟᱜ ᱞᱮᱫ ᱜᱮᱭᱟ, ᱱᱚᱣᱟ ᱠᱷᱚᱵᱚᱨ ᱠᱚ ᱵᱟᱲᱟᱭ ᱦᱚᱪᱚ ᱞᱮᱫ ᱠᱚᱣᱟ ᱵᱮᱝᱜᱚᱞ ᱯᱟᱥᱴᱟ ᱨᱮᱱ ᱦᱚᱲ ᱠᱚᱦᱚᱸ᱾ ᱟᱨ ᱤᱧ ᱫᱚ ᱥᱯᱮᱥᱟᱞᱤ ᱥᱟᱱᱛᱟᱲ ᱦᱚᱯᱚᱱ ᱠᱚ, ᱟᱵᱚ ᱢᱟ ᱢᱳᱵᱟᱭᱤᱞ ᱠᱚ ᱡᱟᱹᱥᱛᱤ ᱵᱟᱵᱚᱱ ᱤᱭᱩᱡᱟ᱾ ᱡᱟᱦᱟᱸᱭ ᱠᱚ ᱡᱩᱫᱤ ᱟᱹᱛᱩ ᱴᱚᱞᱟ ᱨᱮᱵᱚᱱ ᱤᱭᱩᱡᱮᱜᱼᱟ ᱟᱨ ᱡᱩᱫᱤ ᱵᱚᱱ ᱵᱟᱲᱟᱭ ᱠᱟᱜᱼᱟ, ᱚᱢᱩᱠ ᱫᱟᱫᱟ ᱠᱤ ᱱᱟᱹᱭ ᱠᱟᱠᱟ ᱠᱤ ᱚᱠᱚᱭ ᱛᱟᱠᱚ ᱠᱚ ᱪᱟᱞᱟᱣᱟ, ᱦᱚᱞᱟᱱᱚᱜ ᱪᱮᱱᱱᱟᱭ ᱥᱮᱫ ᱠᱟᱹᱢᱤ ᱠᱚ ᱥᱮᱱᱚᱜ ᱠᱟᱱ ᱛᱟᱦᱮᱸᱜᱼᱟ, ᱛᱚ ᱡᱟᱦᱟᱱᱟᱜ ᱴᱨᱮᱱ ᱛᱮᱜᱮ ᱦᱩᱭ ᱠᱚᱜ, ᱟᱯᱮ ᱠᱚᱱᱴᱟᱠᱴ ᱵᱟᱠᱷᱨᱟ ᱪᱮᱥᱴᱟᱭ ᱛᱟᱵᱚᱱ ᱯᱮ᱾ ᱴᱷᱤᱠ ᱜᱮᱭᱟ, ᱛᱚᱵᱮ ᱥᱟᱱᱟᱢ ᱠᱚ ᱟᱨ ᱡᱟᱹᱥᱛᱤ ᱵᱟᱹᱧ ᱞᱟᱹᱭᱟ, ᱱᱚᱜᱼᱚᱭ ᱱᱚᱣᱟ ᱤᱱᱯᱷᱚᱨᱢᱮᱥᱚᱱ ᱜᱮ ᱵᱟᱲᱟᱭ ᱦᱚᱪᱚ ᱵᱟᱠᱷᱨᱟᱧ ᱱᱚᱣᱟ ᱵᱷᱤᱰᱤᱭᱳ ᱫᱚᱧ ᱵᱮᱱᱟᱣᱮᱫ ᱛᱟᱦᱮᱸᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾